ᱟᱯᱮ ᱠᱟᱱᱟ, ᱚᱱᱠᱟ ᱵᱟᱦᱨᱮ ᱥᱮᱭᱟᱜ ᱵᱷᱤᱲ ᱯᱮ ᱧᱮᱞ ᱫᱟᱲᱮᱭᱟᱜᱼᱟ᱾ ᱛᱤᱱᱟᱹᱜ ᱜᱮ ᱟᱹᱭᱩᱵᱚᱜ ᱠᱟᱱᱟ, ᱤᱱᱟᱹᱜ ᱜᱮ ᱟᱨᱦᱚᱸ ᱦᱚᱲ ᱠᱚ ᱡᱟᱨᱣᱟᱜ ᱠᱟᱱᱟ᱾ ᱱᱚᱜᱼᱚ ᱱᱚᱝᱠᱟ ᱢᱮᱱᱟᱜᱼᱟ ᱵᱟᱦᱨᱮ ᱥᱮᱭᱟᱜ ᱱᱟᱡᱟᱨᱟ ᱯᱮ ᱧᱮᱞ ᱫᱟᱲᱮᱭᱟᱜᱼᱟ᱾ ᱟᱨ ᱯᱩᱨᱟᱹ ᱱᱚᱣᱟ ᱠᱚᱨᱮ ᱱᱟᱥᱛᱟ ᱫᱚᱠᱟᱱ ᱠᱚ ᱞᱟᱜᱟᱣ ᱵᱟᱲᱟ ᱟᱠᱟᱫᱟ, ᱯᱩᱨᱟᱹ ᱴᱳᱴᱳ ᱠᱚ ᱢᱮᱱᱟᱜᱼᱟ᱾ ᱟᱨ ᱤᱧ ᱫᱚ ᱚᱲᱟᱜ ᱥᱮᱫ ᱤᱧ ᱢᱚᱦᱰᱟᱜ ᱠᱟᱱᱟ ᱱᱤᱛᱚᱜ᱾ ᱛᱤᱸᱜᱩ ᱛᱤᱸᱜᱩ ᱛᱮᱧ ᱞᱟᱸᱜᱟᱭᱮᱱᱟ, ᱛᱤᱱᱟᱹᱜ ᱮᱢ ᱛᱤᱸᱜᱩᱜᱼᱟ? ᱟᱫᱚ ᱚᱲᱟᱜ ᱥᱮᱫ ᱢᱚᱦᱰᱟᱜ ᱦᱩᱭᱩᱜ ᱠᱟᱱᱟ ᱱᱤᱛᱚᱜ᱾ ᱟᱨᱦᱚᱸ ᱜᱟᱯᱟ ᱫᱚ ᱟᱹᱰᱤ ᱨᱮ ᱦᱤᱡᱩᱜ ᱦᱩᱭᱩᱜᱼᱟ, ᱪᱮᱫᱟᱜ ᱥᱮ ᱡᱟᱜᱮ ᱵᱟᱝ ᱯᱟᱲᱟᱣ ᱠᱟᱱᱟ ᱥᱮ᱾ ᱚᱱᱟ ᱠᱚᱨᱮ ᱢᱮᱱᱟᱜᱼᱟ ᱫᱟᱜ ᱠᱚ, ᱫᱟᱜ ᱠᱚ ᱢᱮᱱᱟᱜᱼᱟ ᱱᱚᱣᱟ ᱠᱚᱨᱮ᱾ ᱟᱨ ᱜᱟᱯᱟ ᱫᱚ ᱟᱹᱰᱤ ᱨᱮ ᱱᱟᱦᱟᱜ ᱦᱤᱡᱩᱜ ᱦᱩᱭᱩᱜᱼᱟ, ᱪᱮᱫᱟᱜ ᱥᱮ ᱡᱟᱭᱜᱟ ᱜᱮ ᱵᱟᱝ ᱯᱟᱲᱟᱣ ᱠᱟᱱᱟ᱾ ᱢᱤᱫᱴᱮᱡ ᱱᱚᱜᱼᱚ ᱱᱚᱱᱛᱮ ᱢᱤᱫᱴᱮᱡ ᱨᱳᱰ ᱫᱚ ᱪᱟᱞᱟᱣ ᱠᱟᱱᱟ, ᱱᱚᱣᱟᱴᱟᱜ ᱛᱮᱦᱚᱸ ᱠᱚ ᱩᱰᱩᱝ ᱫᱟᱲᱮᱭᱟᱜ ᱜᱮᱭᱟ᱾ ᱟᱨ ᱟᱨ ᱤᱧ ᱫᱚ ᱱᱚᱣᱟᱴᱟᱜ ᱨᱤᱧ ᱫᱚᱦᱚ ᱟᱠᱟᱫ ᱛᱮ, ᱱᱚᱣᱟᱴᱟᱜ ᱛᱮᱜᱤᱧ ᱪᱟᱞᱟᱜ ᱠᱟᱱᱟ, ᱱᱚᱣᱟᱴᱟᱜ ᱨᱮ ᱜᱟᱹᱰᱤᱧ ᱫᱚᱦᱚ ᱟᱠᱟᱫᱟ᱾ ᱟᱫᱚ ᱧᱮᱞᱮᱫ ᱠᱟᱱ ᱜᱮᱭᱟᱹᱧ ᱱᱟᱦᱟᱜ, ᱚᱲᱟᱜ ᱤᱧ ᱪᱟᱞᱟᱜᱼᱟ ᱥᱮ ᱱᱚᱛᱮ ᱨᱮᱜᱮ ᱱᱟᱦᱟᱜ ᱤᱧ ᱛᱟᱦᱮᱱᱟ᱾ ᱟᱜᱟᱨ ᱱᱚᱛᱮ ᱨᱤᱧ ᱛᱟᱦᱮᱱ ᱠᱷᱟᱡ ᱫᱚ ᱱᱟᱦᱟᱜ ᱜᱟᱯᱟ ᱫᱚ ᱟᱹᱰᱤ ᱨᱤᱧ ᱦᱤᱡᱩᱜᱼᱟ, ᱵᱚᱞᱮ ᱮᱠᱫᱚᱢ 4-5 ᱵᱟᱡᱮ ᱨᱮ, ᱪᱮᱫᱟᱜ ᱥᱮ ᱵᱟᱝ ᱯᱟᱲᱟᱣ ᱠᱟᱱᱟ ᱥᱤᱴ᱾ ᱟᱨ ᱪᱚᱞᱚ, ᱟᱪᱪᱷᱟ, ᱴᱷᱤᱠ ᱜᱮᱭᱟ, ᱜᱟᱹᱰᱤ ᱴᱷᱮᱡ ᱵᱚᱱ ᱪᱟᱞᱟᱣ ᱞᱮᱱᱜᱮ, ᱜᱟᱹᱰᱤ ᱪᱮᱫ ᱞᱮᱠᱟ ᱥᱮᱯᱷ ᱢᱮᱱᱟᱜᱼᱟ ᱥᱮ ᱵᱟᱹᱱᱩᱜᱼᱟ ᱱᱟᱦᱟᱜ, ᱧᱮᱞ ᱧᱚᱜ ᱠᱟᱜ ᱞᱮᱜᱮ ᱵᱚᱱ᱾ ᱟᱨ ᱜᱟᱹᱰᱤ ᱫᱚ ᱤᱧ ᱫᱚ ᱦᱟᱱᱛᱮ ᱢᱩᱪᱟᱹᱫ ᱧᱚᱜ ᱥᱮᱫ ᱜᱮ ᱫᱚᱦᱚ ᱠᱟᱫᱟ, ᱚᱱᱟᱛᱮ ᱩᱰᱩᱠ ᱨᱮᱫᱚ ᱫᱤᱠᱠᱟᱛ ᱫᱚ ᱱᱟᱦᱟᱜ ᱵᱟᱝ ᱟᱹᱭᱠᱟᱹᱜᱼᱟ ᱱᱟᱦᱟᱜ᱾ ᱟᱨ ᱜᱟᱛᱮ ᱠᱚ, ᱱᱚᱰᱮ ᱥᱟᱨᱡᱚᱢ ᱵᱮᱰᱟ ᱠᱞᱟᱵᱽ ᱫᱩᱢᱠᱟ ᱨᱮᱭᱟᱜ ᱯᱷᱩᱴᱵᱚᱞ ᱧᱮᱞ ᱛᱤᱱᱟᱹᱜ ᱫᱚᱨᱥᱚᱠ ᱠᱚ ᱦᱮᱡ ᱠᱟᱱᱟ, ᱴᱷᱤᱠ ᱜᱮᱭᱟ, ᱛᱤᱱᱟᱹᱜ ᱫᱚᱨᱥᱚᱠ ᱠᱚ ᱦᱮᱡ ᱠᱟᱱᱟ ᱵᱟᱭᱤᱠ ᱛᱮ, ᱡᱚᱛᱚ ᱫᱚᱨᱥᱚᱠ ᱠᱚ ᱱᱚᱜᱼᱚ ᱱᱚᱰᱮ ᱠᱚ ᱫᱚᱦᱚ ᱠᱟᱫᱟ, ᱤᱭᱟᱹ, ᱪᱮᱫ ᱠᱚ ᱢᱮᱱᱟ, ᱵᱟᱭᱤᱠ ᱱᱚᱰᱮ ᱠᱚ ᱫᱚᱦᱚ ᱠᱟᱫᱟ᱾ ᱟᱨ ᱯᱮ ᱧᱮᱞ ᱫᱟᱲᱮᱭᱟᱜᱼᱟ ᱱᱚᱜᱼᱚ ᱱᱚᱝᱠᱟ ᱛᱤᱱᱟᱹᱜ ᱵᱷᱤᱲ, ᱱᱚᱝᱠᱟ ᱯᱮ ᱧᱮᱞ ᱫᱟᱲᱮᱭᱟᱜᱼᱟ᱾ ᱚᱱᱟ ᱜᱟᱹᱞᱤ ᱨᱮᱦᱚᱸ ᱢᱮᱱᱟᱜᱼᱟ, ᱵᱚᱞᱮ ᱱᱚᱜᱼᱚ ᱱᱚᱰᱮ ᱠᱷᱚᱡ ᱪᱟᱞᱟᱣ ᱮᱱᱟ ᱛᱚ ᱦᱟᱱᱟ ᱜᱨᱟᱣᱩᱱᱰ ᱟᱹᱰᱤ ᱦᱟᱹᱵᱤᱡ, ᱚᱸᱰᱮ ᱦᱟᱹᱵᱤᱡ ᱢᱮᱱᱟᱜᱼᱟ, ᱵᱟᱭᱤᱠ ᱠᱚ ᱫᱚᱦᱚ ᱤᱫᱤ ᱠᱟᱫᱟ, ᱱᱚᱜᱼᱚ ᱱᱚᱝᱠᱟ ᱯᱮ ᱧᱮᱞ ᱫᱟᱲᱮᱭᱟᱜᱼᱟ᱾ ᱵᱩᱡᱷᱟᱹᱣ ᱫᱟᱲᱮᱭᱟᱜ ᱜᱮᱭᱟ ᱯᱮ, ᱵᱚᱞᱮ ᱟᱵᱚ ᱦᱚᱲ ᱵᱚᱞᱮ ᱥᱮ ᱡᱟᱦᱟᱸᱭ ᱜᱮ ᱵᱚᱞᱮ ᱯᱷᱩᱴᱵᱚᱞ ᱛᱤᱱᱟᱹᱜ ᱠᱟᱡᱟᱠ ᱵᱚᱱ ᱯᱮᱭᱟᱨᱟᱜᱼᱟ, ᱦᱮᱸ ᱥᱮ ᱵᱟᱝ? ᱵᱚᱞᱮ ᱡᱟᱦᱟᱸ ᱛᱤᱱᱟᱹᱜ ᱡᱤᱞᱤᱧ ᱡᱤᱞᱤᱧ ᱨᱮᱦᱚᱸ ᱠᱚ ᱦᱤᱡᱩᱜ ᱜᱮᱭᱟ᱾ ᱟᱫᱚ ᱱᱚᱜᱼᱚ ᱱᱚᱝᱠᱟ ᱵᱚᱱ ᱧᱮᱞ ᱫᱟᱲᱮᱭᱟᱜᱼᱟ᱾ ᱟᱨ ᱤᱧᱟᱹᱜ ᱵᱟᱭᱤᱠ ᱫᱚ ᱱᱚᱰᱮ ᱱᱟᱦᱟᱜ ᱢᱮᱱᱟᱜᱼᱟ᱾ ᱟᱨ ᱵᱟᱭᱤᱠ ᱫᱚᱦᱚ ᱨᱮᱭᱟᱜ ᱫᱚ 30 ᱴᱟᱠᱟ ᱠᱟᱱᱟ, 30 ᱴᱟᱠᱟ ᱯᱷᱤᱥ ᱠᱟᱱᱟ ᱵᱟᱭᱤᱠ ᱫᱚᱦᱚ ᱨᱮᱭᱟᱜ᱾ ᱟᱨ ᱤᱧ ᱦᱚᱸ ᱚᱸᱰᱮᱧ ᱫᱚᱦᱚ ᱠᱟᱫᱟ, ᱤᱧ ᱦᱚᱸ 30 ᱴᱟᱠᱟ ᱮᱢ ᱠᱟᱛᱮ ᱜᱮ᱾ ᱟᱨ ᱧᱮᱞ ᱠᱟᱛᱮ ᱫᱚ ᱟᱹᱰᱤ ᱢᱚᱡᱽ ᱜᱮ ᱟᱹᱭᱠᱟᱹᱣ ᱮᱱᱟ᱾ ᱫᱩᱠ ᱫᱚ ᱱᱤᱭᱟᱹ ᱜᱮ ᱵᱚᱞᱮ, ᱢᱟᱱᱮ ᱥᱤᱴ ᱜᱮ ᱵᱟᱝ ᱯᱟᱲᱟᱣ ᱠᱟᱱᱟ᱾ ᱤᱧ ᱞᱟᱜᱽ ᱵᱷᱟᱜᱽ ᱱᱚᱸᱰᱮ 10 ᱵᱟᱡᱮ ᱞᱮᱠᱟᱧ ᱛᱤᱭᱳᱜ ᱞᱮᱫᱟ, ᱴᱷᱤᱠ ᱜᱮᱭᱟ᱾ ᱟᱨ ᱢᱤᱫᱴᱮᱡ ᱠᱚᱲᱟᱭ ᱯᱷᱳᱱ ᱟᱫᱮᱭᱟ, ᱢᱤᱛᱟᱹᱧ ᱠᱟᱱᱟ, "ᱤᱧ ᱫᱚ 7 ᱵᱟᱡᱮ ᱨᱤᱧ ᱛᱤᱭᱳᱜ ᱠᱮᱫᱟ ᱟᱨ ᱱᱤᱛ ᱦᱟᱹᱵᱤᱡ ᱚᱱᱟ ᱫᱩᱲᱩᱵ ᱨᱮᱭᱟᱜ ᱡᱟᱭᱜᱟ ᱜᱮ ᱵᱟᱹᱧ ᱧᱟᱢᱟ᱾" ᱵᱚᱞᱮ ᱮᱠᱫᱚᱢ ᱜᱮᱞᱟᱨᱤ ᱵᱚᱞᱮ ᱯᱩᱨᱟᱹ ᱯᱷᱩᱞ ᱟᱨ ᱯᱷᱩᱞ ᱜᱮ ᱛᱟᱦᱮᱸ ᱠᱟᱱᱟ᱾ ᱟᱨ ᱚᱱᱟᱛᱮ ᱡᱟᱦᱟᱸᱭ ᱯᱮ ᱦᱤᱡᱩᱜ ᱠᱷᱟᱡ ᱜᱟᱯᱟ ᱫᱚ ᱛᱚᱵᱮ 4-5 ᱵᱟᱡᱮ ᱨᱮ ᱦᱤᱡᱩᱜ ᱯᱮ᱾ ᱛᱚᱵᱮ ᱟᱹᱱᱤᱡ ᱜᱮ ᱜᱮᱞᱟᱨᱤ ᱯᱮ ᱧᱟᱢᱟ, ᱫᱩᱲᱩᱵ ᱡᱟᱭᱜᱟ ᱯᱮ ᱧᱟᱢᱟ, ᱵᱟᱠᱷᱟᱡ ᱫᱚ ᱵᱟᱯᱮ ᱧᱟᱢᱟ᱾ ᱚᱱᱟᱛᱮ ᱤᱧ ᱨᱮᱱ ᱜᱟᱛᱮ ᱠᱚᱲᱟ 7 ᱵᱟᱡᱮ ᱛᱮᱦᱮᱧ ᱮ ᱦᱮᱡ ᱟᱠᱟᱱᱟ, ᱩᱱᱤ ᱵᱟᱭ ᱧᱟᱢ ᱫᱟᱲᱮᱭᱟᱫᱟ᱾ ᱟᱫᱚ ᱦᱩᱫᱤᱥ ᱫᱟᱲᱮᱭᱟᱜ ᱯᱮ ᱛᱤᱱᱟᱹᱜ ᱠᱟᱡᱟᱠ ᱦᱚᱲ ᱠᱚ ᱡᱟᱨᱣᱟ ᱞᱮᱱᱟ᱾ ᱟᱨ ᱱᱚᱜᱼᱚ ᱱᱚᱸᱰᱮ ᱵᱟᱭᱤᱠ ᱠᱚ ᱫᱚᱦᱚ ᱵᱟᱲᱟ ᱠᱟᱫᱟ ᱯᱮ ᱧᱮᱞ ᱫᱟᱲᱮᱭᱟᱜᱼᱟ, ᱩᱱᱟᱹᱜ ᱰᱷᱮᱨ᱾ ᱟᱯᱮ ᱞᱟᱜᱽᱵᱷᱟᱜᱽ ᱠᱚᱢᱮᱱᱴ ᱠᱟᱛᱮ ᱦᱟᱸᱜ ᱞᱟᱹᱭ ᱯᱮ ᱡᱮ ᱱᱚᱸᱰᱮ ᱛᱤᱱᱟᱹᱜ ᱜᱟᱱ ᱵᱟᱭᱤᱠ ᱡᱟᱨᱣᱟ ᱟᱠᱟᱱᱟ᱾ ᱚᱸᱰᱮ ᱧᱮᱞ ᱯᱮ, ᱚᱱᱟ ᱜᱟᱹᱞᱤ ᱜᱟᱹᱞᱤ ᱛᱮ ᱧᱮᱞ ᱦᱚᱪᱚᱭᱮᱫ ᱯᱮ ᱦᱟᱸᱜ, ᱱᱚᱸᱰᱮ ᱠᱷᱚᱡ ᱵᱩᱡᱷᱟᱹᱣ ᱢᱮ ᱫᱚ ᱦᱟᱸᱜ ᱚᱱᱟ ᱜᱟᱹᱞᱤ ᱦᱟᱹᱵᱤᱡ ᱢᱮᱱᱟᱜᱼᱟ ᱵᱟᱭᱤᱠ, ᱦᱟᱱᱛᱮ ᱦᱟᱹᱵᱤᱡ ᱢᱮᱱᱟᱜᱼᱟ ᱵᱟᱭᱤᱠ᱾ ᱟᱨ ᱤᱧᱟᱹᱜ ᱵᱟᱭᱤᱠ ᱫᱚ ᱱᱚᱜᱼᱚ ᱱᱚᱣᱟ ᱠᱟᱱᱟ᱾ ᱪᱚᱞᱚ ᱴᱷᱤᱠ ᱜᱮᱭᱟ, ᱞᱟᱲᱟ ᱠᱟᱞ ᱜᱮ ᱵᱚᱱ, ᱤᱥᱠᱮ ᱵᱟᱫ ᱦᱟᱸᱜ ᱵᱚᱱ ᱪᱟᱞᱟᱜ ᱠᱟᱱᱟ ᱱᱤᱛᱚᱜ᱾